ᱢᱟᱨᱟᱝ ᱱᱮᱣᱛᱟ ᱯᱮᱲᱟ ᱥᱨᱤᱢᱚᱛᱤ ᱡᱩᱞᱤ ᱠᱨᱤᱥᱱᱚᱢᱚᱱᱤ ᱦᱮᱢᱵᱨᱚᱢ, ᱡᱮᱞᱟ ᱯᱚᱨᱤᱥᱚᱫ ᱚᱫᱷᱭᱚᱠᱥ, ᱟᱨ ᱥᱤᱫᱩ ᱠᱟᱹᱱᱦᱩ ᱠᱞᱟᱵᱽ ᱨᱮᱱ, ᱥᱤᱫᱩ ᱠᱟᱹᱱᱦᱩ ᱠᱞᱟᱵᱽ ᱵᱟᱜᱰᱩᱵᱟᱹ ᱨᱮᱱ ᱚᱫᱷᱭᱚᱠᱥ, ᱥᱚᱪᱤᱵᱽ ᱟᱨ ᱡᱚᱛᱚ ᱡᱷᱩᱠᱟᱹᱞ ᱨᱟᱹᱥᱤᱭᱟᱹ ᱠᱚᱲᱟ ᱠᱚ, ᱟᱨ ᱵᱟᱜᱰᱩᱵᱟᱹ ᱟᱛᱳ ᱨᱮᱱ, ᱟᱰᱮᱯᱟᱥᱮ ᱟᱛᱳ ᱨᱮᱱ ᱢᱟᱹᱡᱷᱤ ᱦᱟᱲᱟᱢ, ᱯᱟᱨᱟᱱᱤᱠ ᱠᱚ, ᱟᱨ ᱠᱟᱰᱟ ᱞᱟᱹᱲᱦᱟᱹᱭ ᱠᱚᱲᱟ ᱠᱚ, ᱠᱟᱰᱟ ᱠᱚ ᱟᱹᱜᱩ ᱟᱠᱟᱫ ᱠᱚ, ᱩᱱᱠᱩ ᱠᱚᱦᱚᱸ, ᱟᱨ ᱥᱩᱨ ᱥᱟᱺᱜᱤᱧ ᱠᱷᱚᱱ ᱥᱚᱦᱚᱨ ᱥᱮᱴᱮᱨ ᱟᱠᱟᱱ ᱜᱚᱜᱚ, ᱵᱟᱵᱟ, ᱵᱚᱭᱦᱟ, ᱢᱤᱥᱨᱟ ᱡᱚᱛᱚ ᱠᱚᱜᱮ ᱟᱹᱰᱤ ᱜᱩᱱ ᱢᱟᱱᱟᱣ ᱡᱚᱦᱟᱨ᱾ ᱛᱮᱦᱮᱧ ᱵᱟᱜᱰᱩᱵᱟᱹ ᱱᱚᱣᱟ ᱥᱤᱫᱩ ᱠᱟᱹᱱᱦᱩ ᱠᱞᱟᱵᱽ ᱦᱚᱛᱮᱛᱮ ᱱᱚᱰᱮ ᱠᱟᱰᱟ ᱞᱟᱹᱲᱦᱟᱹᱭ ᱠᱚ ᱦᱩᱭ ᱦᱚᱪᱚᱭᱮᱫ ᱠᱟᱱ ᱟᱹᱰᱤ ᱨᱟᱹᱥᱠᱟᱹ ᱨᱮᱭᱟᱜ ᱠᱟᱛᱷᱟ᱾ ᱤᱧ ᱦᱚᱸ ᱟᱹᱰᱤ ᱟᱭᱢᱟ ᱫᱤᱱ ᱵᱟᱫ ᱠᱟᱰᱟ ᱞᱟᱹᱲᱦᱟᱹᱭ ᱧᱮᱧᱮᱞ ᱱᱚᱰᱮᱧ ᱦᱮᱡ ᱠᱟᱱᱟ᱾ ᱤᱧ ᱦᱚᱸ ᱜᱟᱹᱭ ᱜᱩᱯᱤ ᱜᱩᱯᱤ ᱛᱮᱜᱤᱧ ᱦᱟᱨᱟ ᱟᱠᱟᱱᱟ᱾ ᱚᱭᱥᱮ ᱫᱚ ᱵᱟᱝ ᱠᱟᱱᱟ, ᱤᱧᱡᱤᱱᱤᱭᱟᱨ ᱫᱚ ᱤᱧᱡᱤᱱᱤᱭᱟᱨ ᱜᱤᱧ ᱯᱟᱲᱦᱟᱣ ᱠᱟᱱᱟ, ᱫᱤᱞᱞᱤ ᱨᱮᱜᱤᱧ ᱯᱟᱲᱦᱟᱣ ᱠᱟᱱᱟ, ᱟᱛᱳ ᱚᱲᱟᱜ ᱠᱷᱚᱱ ᱯᱟᱲᱦᱟᱣ ᱯᱟᱲᱦᱟᱣ ᱛᱮᱜᱮ᱾ ᱟᱫᱚ ᱟᱹᱰᱤ ᱨᱟᱹᱥᱠᱟᱹ ᱨᱮᱭᱟᱜ ᱠᱟᱛᱷᱟ, ᱠᱟᱰᱟ ᱞᱟᱹᱲᱦᱟᱹᱭ ᱧᱮᱧᱮᱞ 5 ᱢᱤᱱᱤᱴ ᱥᱚᱢᱚᱭ ᱞᱮ ᱮᱢᱟᱢ ᱠᱟᱱᱟ᱾ ᱛᱟᱦᱮᱸ ᱠᱟᱱᱟ᱾ 3-5 ᱪᱟᱵᱟ ᱢᱚᱫᱽᱫᱷᱮ ᱨᱮ ᱠᱮᱱᱥᱮᱞ᱾ ᱟᱫᱚ ᱟᱹᱰᱤ ᱢᱚᱡᱽ, ᱱᱚᱝᱠᱟ ᱜᱮ ᱡᱮᱢᱚᱱ ᱞᱟᱹᱲᱦᱟᱹᱭ ᱵᱟᱲᱟ ᱦᱩᱭᱩᱜ, ᱠᱩᱥᱤ ᱨᱟᱹᱥᱠᱟᱹ ᱟᱹᱰᱤ ᱢᱚᱡᱽ ᱦᱩᱭ ᱦᱚᱪᱚᱭᱮᱫ ᱠᱟᱱᱟ᱾ ᱛᱮᱦᱮᱧ ᱟᱯᱮ ᱱᱚᱰᱮ ᱢᱤᱫ ᱵᱟᱨ ᱠᱟᱛᱷᱟ ᱟᱯᱮ ᱥᱟᱢᱟᱝ ᱨᱮ ᱨᱚᱲ ᱦᱚᱪᱚᱭ ᱞᱟᱹᱜᱤᱫ ᱱᱚᱰᱮ ᱢᱚᱠᱟ ᱯᱮ ᱮᱢ ᱠᱟᱣᱫᱤᱧᱟ, ᱚᱵᱥᱚᱨ ᱯᱮ ᱮᱢ ᱠᱟᱣᱫᱤᱧᱟ, ᱚᱱᱟ ᱞᱟᱹᱜᱤᱫ ᱟᱹᱰᱤ ᱫᱷᱚᱱᱭᱚᱵᱟᱫ, ᱟᱹᱰᱤ ᱟᱹᱰᱤ ᱥᱟᱨᱦᱟᱣ᱾ ᱟᱨ ᱱᱚᱜᱼᱚ ᱱᱚᱝᱠᱟ ᱢᱟ ᱱᱚᱝᱠᱟ ᱜᱮ ᱮᱱᱮᱡ ᱥᱮᱨᱮᱧ ᱥᱮ ᱱᱚᱝᱠᱟ ᱜᱮ ᱠᱟᱰᱟ ᱞᱟᱹᱲᱦᱟᱹᱭ ᱟᱵᱚᱣᱟᱜ ᱫᱚ ᱱᱚᱣᱟ ᱫᱚ ᱥᱚᱢᱟᱡᱽ ᱠᱟᱱᱟ, ᱥᱚᱢᱟᱡᱽ ᱨᱮᱭᱟᱜ ᱱᱚᱝᱠᱟ ᱜᱮ ᱠᱟᱹᱢᱤ ᱫᱚ ᱠᱚᱨᱟᱣ ᱤᱫᱤ ᱛᱟᱵᱚᱱ ᱯᱮ᱾ ᱱᱤᱭᱟᱹ ᱠᱚ ᱢᱮᱱ ᱠᱟᱛᱮ ᱜᱮ ᱢᱩᱪᱟᱹᱫ ᱮᱫ ᱠᱟᱹᱱᱟᱹᱧ ᱟᱨ ᱟᱯᱮ ᱡᱚᱛᱚ ᱠᱚᱜᱮ ᱟᱹᱰᱤ ᱜᱩᱱ ᱢᱟᱱᱟᱣ ᱡᱚᱦᱟᱨ᱾